ᱟᱲᱟᱜᱟ᱾ ᱪᱮᱫᱟᱜ? ᱟᱫᱚ ᱤᱧ ᱡᱚᱜᱟ ᱚᱪᱚᱜ ᱢᱮ᱾ ᱤᱧᱤᱧ ᱡᱚᱜᱟ ᱚᱪᱚᱜ ᱢᱮ᱾ ᱚᱲᱟᱜ ᱨᱮᱢᱟ ᱡᱟᱦᱟᱸᱢ ᱡᱚᱜ ᱛᱟᱦᱮᱸ ᱥᱮ ᱟᱵᱚ ᱚᱲᱟᱜ ᱨᱮᱢᱟ, ᱱᱚᱰᱮ ᱦᱮᱡ ᱠᱟᱛᱮ ᱠᱷᱟᱱ ᱤᱧ ᱜᱮ ᱡᱚᱱᱚᱜ ᱮᱢ ᱨᱮᱡ ᱤᱧ ᱠᱟᱱᱟ᱾ ᱟᱫᱚ ᱚᱲᱟᱜ ᱨᱮᱜᱮ ᱥᱮ ᱵᱟᱹᱧ ᱡᱚᱜᱮᱫ ᱛᱟᱦᱮᱸ, ᱱᱚᱰᱮ ᱛᱚᱧ ᱡᱚᱜᱮᱜᱼᱟ᱾ ᱪᱮᱫᱟᱜ? ᱟᱢ ᱫᱚ ᱦᱮᱨᱮᱞ ᱜᱮ ᱡᱩᱴᱟᱹᱣ ᱜᱮ ᱵᱟᱝ ᱡᱩᱴᱟᱹᱣ ᱢᱮᱭᱟ, ᱢᱟᱱᱮ ᱥᱟᱸᱜᱟᱛ ᱠᱚᱲᱟ ᱴᱷᱮᱱᱮᱢ ᱫᱟᱹᱲ ᱟᱹᱜᱩ ᱠᱟᱜᱼᱟ᱾ ᱟᱫᱚ ᱩᱱᱤ ᱦᱚᱸ ᱠᱚᱲᱟ ᱠᱟᱱ ᱜᱮ ᱫᱚ, ᱠᱚᱲᱟ ᱫᱚ ᱵᱟᱝ ᱠᱟᱱ ᱛᱮ? ᱠᱚᱲᱟ ᱠᱟᱱ ᱨᱮᱦᱚᱸ ᱱᱚᱰᱮ ᱟᱢ ᱫᱚ ᱪᱤᱞᱤ ᱢᱟᱹᱭᱡᱩ ᱴᱷᱮᱱᱮᱢ ᱡᱟᱶᱟᱭ ᱠᱟᱱᱟ ᱵᱟ? ᱤᱧ ᱫᱚᱧ ᱢᱮᱛᱟᱢ ᱠᱟᱱᱟ, ᱢᱟᱹᱭᱡᱩ ᱴᱷᱮᱱᱤᱧ ᱡᱟᱶᱟᱭ ᱠᱟᱱᱟ ᱵᱟ? ᱟᱫᱚ ᱢᱤᱫᱴᱟᱝ ᱚᱲᱟᱜ ᱨᱮ ᱵᱚᱭᱦᱟ ᱠᱩᱲᱤ ᱧᱟᱛᱭᱟ ᱥᱟᱱᱟᱭᱮᱫ ᱢᱮᱭᱟ, ᱢᱟᱱᱮ? ᱟᱫᱚ ᱵᱟᱝᱟ᱾ ᱟᱫᱚ ᱫᱟᱹᱲ ᱦᱮᱡ ᱟᱠᱟᱱᱟᱢ ᱱᱚᱝᱠᱟ᱾ ᱟᱨ ᱛᱚᱵᱮ ᱟᱢ ᱩᱱᱤ ᱤᱨᱤᱞ ᱠᱚᱲᱟ ᱛᱟᱢ ᱛᱚᱵᱮ ᱵᱟᱢ ᱢᱟᱱᱟ ᱞᱮᱫᱮᱭᱟ? ᱤᱧ ᱢᱮᱛᱟᱢ ᱠᱟᱱᱟ, ᱚᱱᱮ ᱡᱮ ᱰᱟᱺᱜᱩᱣᱟᱹ ᱡᱚᱠᱷᱟ ᱡᱮ ᱯᱩᱭᱥᱟᱹᱧ ᱮᱢᱟᱫ ᱢᱮ ᱛᱟᱦᱮᱱᱟ, ᱚᱱᱟ ᱚᱠᱚᱭ ᱨᱩᱣᱟᱹᱲᱟ? ᱚᱱᱟ ᱞᱟᱹᱰᱩᱧ ᱡᱚᱢ ᱠᱮᱫ ᱫᱚ ᱪᱟᱵᱟᱭᱮᱱᱟ᱾ ᱞᱟᱹᱰᱩ ᱡᱚᱢ ᱠᱮᱫ ᱪᱟᱵᱟᱭᱮᱱᱟ, ᱚᱱᱟ ᱠᱷᱟᱹᱛᱤᱨ ᱤᱧ ᱢᱟᱝ ᱤᱧ ᱡᱚᱜᱟᱛᱮ᱾ ᱱᱚᱛᱮ ᱟᱲᱟᱜ ᱢᱮ, ᱟᱲᱟᱜ ᱢᱮᱧ ᱢᱮᱛᱟᱢ ᱠᱟᱱᱟ᱾ ᱟᱲᱟᱜ ᱢᱮᱧ ᱢᱮᱛᱟᱢ ᱠᱟᱱᱟ᱾ ᱵᱟᱹᱧ ᱟᱲᱟᱜᱟ ᱛᱮ᱾ ᱤᱧ ᱤᱢᱟᱹᱧ ᱢᱮ ᱛᱤᱧ ᱡᱚᱜᱟ᱾ ᱤᱧᱤᱧ ᱡᱚᱜᱟ᱾ ᱩᱦᱩᱸ, ᱤᱧ ᱡᱚᱜᱟᱹᱧ᱾ ᱢᱟᱨᱟᱝ ᱵᱟᱹᱦᱩ ᱠᱟᱹᱱᱟᱹᱧ ᱤᱧ ᱫᱚ ᱱᱚᱣᱟ ᱚᱲᱟᱜ ᱨᱤᱱᱤᱡ, ᱤᱧᱟᱹᱜ ᱠᱟᱛᱷᱟᱢ ᱟᱸᱡᱚᱢᱟ, ᱦᱮᱞᱟ᱾ ᱠᱷᱟᱹᱞᱤ ᱢᱟᱨᱟᱝ ᱵᱟᱹᱦᱩ ᱪᱮᱫ ᱮᱢ ᱠᱮᱸᱫᱽᱨᱟᱣ ᱜᱚᱫ ᱟᱠᱟᱫ ᱛᱮ? ᱡᱚᱜ ᱛᱟᱢ᱾ ᱟᱨ ᱪᱮᱫ ᱵᱟᱹᱧ ᱡᱚᱜᱟ? ᱜᱚᱴᱟᱢ ᱡᱚᱜ ᱯᱷᱟᱨᱪᱟ ᱡᱮᱢ ᱛᱩ ᱡᱚᱸᱫᱽᱨᱟ ᱜᱮ ᱵᱟᱹᱧ ᱧᱟᱢᱟ᱾ ᱧᱮᱞ ᱢᱮ ᱥᱮ, ᱛᱟᱭᱚᱢ ᱛᱮ ᱧᱮᱞ ᱢᱮ᱾ ᱮᱱᱛᱮ ᱵᱷᱟᱞᱟ ᱦᱚᱲ ᱠᱚᱫᱚ ᱢᱮᱱᱟᱜ ᱠᱚᱣᱟ ᱥᱮ ᱵᱟᱝᱟ? ᱵᱟᱨ ᱵᱟᱥᱟ, ᱵᱟᱨ ᱵᱟᱥᱟ ᱢᱤᱫ ᱴᱷᱮᱱ ᱢᱮᱱᱟᱜ ᱠᱚᱣᱟ, ᱮᱠᱷᱮᱱ ᱢᱤᱫ ᱦᱚᱲ ᱜᱟᱱ ᱦᱚᱸ ᱵᱟᱹᱧ ᱧᱮᱞᱮᱫ ᱠᱚᱫᱚ᱾ ᱮ ᱵᱤᱴᱤ, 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 ᱮ ᱢᱟᱨᱟᱝ ᱵᱤᱴᱤ᱾ ᱩᱱᱤ ᱢᱟ ᱵᱟᱭ ᱜᱚᱝ ᱮᱜᱼᱟ᱾ ᱛᱚᱵᱮ ᱪᱮᱫ ᱦᱩᱰᱤᱧ ᱵᱤᱴᱤ ᱨᱮᱦᱚᱧ ᱦᱚᱦᱚ ᱞᱮᱜᱮ᱾ ᱮ ᱦᱚᱯᱚᱱ ᱢᱟᱹᱭ, ᱦᱚᱯᱚᱱ ᱢᱟᱹᱭ, ᱢᱟᱥᱮ, ᱢᱟᱥᱮ ᱱᱟᱛᱮ ᱚᱰᱚᱠ ᱞᱮᱱ ᱵᱤᱱ᱾ ᱤᱧ ᱟᱢ ᱫᱟᱫᱟᱧ ᱦᱮᱡ ᱟᱠᱟᱱᱟ ᱯᱨᱟ᱾ ᱱᱚᱜᱼᱚᱭ ᱞᱟᱹᱰᱩ ᱢᱤᱴᱷᱟᱹᱭ ᱯᱤᱴᱷᱟᱹ ᱠᱚᱧ ᱟᱹᱜᱩ ᱟᱠᱟᱫ᱾ ᱫᱮᱞᱟ, ᱫᱮᱞᱟ, ᱦᱮᱡ ᱞᱮᱱ ᱵᱤᱱ, ᱫᱮᱞᱟ᱾ ᱮ ᱱᱟᱣᱟ ᱫᱟᱫᱟ ᱦᱮᱡ ᱟᱠᱟᱱᱟ ᱵᱟ, ᱦᱟᱯᱮᱧ ᱪᱟᱞᱟᱣ ᱞᱮᱱ ᱜᱮ᱾ ᱮ ᱱᱟ, ᱢᱟᱨᱟᱝ ᱫᱟᱫᱟ ᱦᱮᱡ ᱟᱠᱟᱱᱟ ᱵᱟ᱾ ᱮ ᱫᱟᱫᱟ ᱦᱮᱡ ᱟᱠᱟᱱᱟ ᱵᱟ᱾ ᱫᱩᱲᱩᱵ ᱢᱮ, ᱫᱩᱲᱩᱵ ᱢᱮ᱾ ᱦᱟᱯᱮ, ᱤᱧ ᱫᱟᱜ ᱤᱧ ᱚᱰᱚᱠ ᱟᱹᱜᱩᱣᱟᱢ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱦᱟᱯᱮ, ᱤᱧ ᱫᱟᱜ ᱤᱧ ᱟᱹᱜᱩᱣᱟᱢ ᱠᱟᱱᱟ, ᱦᱮᱸ? ᱦᱳᱭ, ᱦᱳᱭ, ᱦᱳᱭ᱾ ᱮᱦᱮ, ᱩᱱᱤ ᱢᱟ ᱞᱚᱴᱟ ᱛᱮ ᱟᱹᱜᱩᱣᱟᱭ ᱦᱟᱸᱜ᱾ ᱦᱟᱯᱮ, ᱤᱧ ᱫᱚ ᱰᱷᱮᱨ ᱧᱚᱜ ᱫᱟᱜ ᱤᱧ ᱤᱫᱤᱭᱟᱭᱟ ᱵᱟᱹᱞᱴᱤ ᱛᱮ᱾ No, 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 no. ᱫᱮ ᱫᱟ᱾ ᱟᱨᱮ, ᱤᱧ ᱫᱚ ᱵᱟᱹᱞᱴᱤ ᱛᱮ ᱫᱟᱜ ᱤᱫᱤ ᱠᱟᱣᱫᱮᱭᱟ, ᱤᱧ ᱫᱚ ᱜᱷᱟᱜᱽᱨᱟ ᱛᱤᱧ ᱤᱫᱤᱭᱟᱭᱟ᱾ No, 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 no. ᱫᱷᱟᱨᱟ ᱟᱹᱨᱩᱵᱚᱜ ᱢᱮᱥᱮ᱾ ᱦᱳᱭ᱾ ᱦᱮᱛᱤᱭᱟ, ᱱᱚᱣᱟ ᱫᱚ ᱪᱮᱫ ᱵᱤᱱ ᱟᱹᱜᱩ ᱟᱹᱫᱤᱧᱟ? ᱦᱚᱲ ᱫᱚ ᱯᱮᱲᱟ ᱚᱲᱟᱜ ᱠᱚ ᱪᱟᱞᱟᱣ ᱞᱮᱱᱠᱷᱟᱱ ᱞᱚᱴᱟ ᱨᱮ ᱫᱟᱜ ᱠᱚ ᱮᱢᱟ ᱟᱠᱚᱣᱟ᱾ ᱟᱹᱵᱤᱱ ᱢᱟ ᱵᱟᱝᱟ ᱵᱟᱹᱞᱴᱤᱱ ᱨᱮ, ᱜᱷᱟᱜᱽᱨᱟ ᱨᱮ᱾ ᱱᱚᱣᱟ ᱛᱮᱫᱚ ᱤᱧ ᱫᱚᱵᱤᱱ ᱛᱩᱯᱩᱭᱤᱧᱟ ᱥᱮ ᱡᱟᱸᱜᱟ ᱟᱹᱨᱩᱵ ᱫᱟᱜ ᱵᱤᱱ ᱮᱢ ᱟᱠᱟᱫᱤᱧᱟ? ᱡᱟᱸᱜᱟ ᱟᱹᱨᱩᱵ ᱫᱟᱜ᱾ ᱦᱮ ᱵᱷᱚᱜᱚᱵᱟᱱ, ᱱᱩᱠᱤᱱ ᱜᱤᱫᱽᱨᱟᱹ ᱫᱚ ᱟᱹᱵᱤᱱ ᱫᱚ ᱪᱮᱫ ᱦᱟᱱᱟᱨ ᱦᱟᱧᱦᱟᱨ ᱱᱚᱝᱠᱟ ᱜᱮᱵᱤᱱ ᱥᱮᱵᱟ ᱫᱮᱵᱟᱭᱮᱫ ᱠᱚᱣᱟ? ᱤᱧ ᱫᱚ ᱱᱚᱣᱟ ᱫᱟᱜ ᱠᱚᱛᱮ ᱫᱚ ᱵᱟᱹᱧ ᱟᱹᱨᱩᱵᱚᱜᱼᱟ᱾ ᱤᱧ ᱫᱚ ᱩᱢᱩᱜ ᱦᱚᱸ ᱞᱟᱹᱜᱤᱫ ᱦᱚᱸ ᱵᱟᱹᱧ ᱦᱮᱡ ᱟᱠᱟᱱᱟ᱾ ᱤᱧ ᱫᱚ ᱞᱚᱴᱟ ᱫᱟᱜ ᱟᱹᱜᱩᱭ ᱵᱤᱱ, ᱞᱚᱴᱟ ᱫᱟᱜ ᱛᱮ ᱤᱧ ᱫᱚᱧ ᱟᱹᱨᱩᱵᱚᱜᱼᱟ᱾ ᱦᱟᱯᱮ ᱛᱚᱵᱮ, ᱞᱚᱴᱟ ᱫᱟᱜ ᱤᱧ ᱟᱹᱜᱩᱭᱟ᱾ ᱦᱮ ᱵᱷᱚᱜᱚᱵᱟᱱ, ᱱᱩᱠᱤᱱ ᱫᱚ ᱪᱮᱫ ᱠᱚᱠᱤᱱ ᱠᱟᱹᱢᱤᱭᱟ ᱢᱟᱥᱮ? ᱪᱤᱱᱛᱟᱹ ᱜᱮᱢ ᱵᱩᱡᱷᱟᱹᱣᱟ ᱱᱩᱠᱤᱱ ᱥᱟᱞᱟᱜ᱾ ᱱᱟᱭ ᱫᱟ᱾ ᱚ, ᱴᱷᱤᱠ ᱜᱮᱭᱟ, ᱴᱷᱤᱠ ᱜᱮᱭᱟ, ᱦᱟᱯᱮᱧ ᱟᱹᱨᱩᱵ ᱞᱮᱱ ᱜᱮ ᱛᱚᱵᱮ᱾ ᱟᱸᱡᱚᱢ ᱢᱮ, ᱫᱟᱫᱟ ᱤᱧ ᱴᱷᱮᱱ ᱫᱟᱠᱟ ᱡᱚᱢᱟ ᱛᱮᱦᱮᱧ ᱫᱚ᱾ ᱤᱧ ᱴᱷᱮᱱ ᱡᱚᱢᱟ, ᱵᱩᱡᱷᱟᱹᱣ ᱠᱮᱫᱟᱢ? ᱪᱮᱫ ᱮᱢ ᱩᱛᱩ ᱟᱠᱟᱫᱼᱟ ᱚᱱᱠᱟ? ᱟᱲᱟᱜ ᱤᱧ ᱩᱛᱩ ᱟᱠᱟᱫᱼᱟ᱾ ᱤᱧ ᱦᱚᱸᱛᱚ ᱟᱹᱲᱩ ᱟᱨ ᱵᱮᱸᱜᱟᱲᱤᱧ ᱩᱛᱩ ᱟᱠᱟᱫᱼᱟ᱾ ᱟᱫᱚ ᱩᱛᱩ ᱠᱮᱫ ᱫᱚᱢ ᱪᱮᱫ ᱪᱤᱠᱟᱹᱭᱟ? ᱛᱮᱦᱮᱧ ᱫᱚ ᱟᱞᱮ ᱴᱷᱮᱱᱮ ᱡᱚᱢᱟ, ᱵᱟᱝᱟ, ᱵᱩᱡᱷᱟᱹᱣ ᱠᱮᱫᱟᱢ? ᱤᱧ ᱴᱷᱮᱱᱮ ᱡᱚᱢᱟ᱾ ᱤᱧ ᱴᱷᱮᱱᱮ ᱡᱚᱢᱟ᱾ ᱤᱧ ᱴᱷᱮᱱᱮ ᱡᱚᱢᱟ, ᱤᱧ ᱴᱷᱮᱱᱮ ᱡᱚᱢᱟ, ᱤᱧ ᱢᱮᱛᱟᱜ ᱢᱮᱭᱟ ᱥᱮ? ᱟᱞᱚᱢ ᱠᱟᱹᱭᱡᱟᱹᱜᱼᱟ, ᱫᱟᱫᱟ ᱦᱮᱡ ᱟᱠᱟᱱᱟ, ᱦᱮᱞᱟ, ᱤᱧ ᱴᱷᱮᱱᱮ ᱡᱚᱢᱟ᱾ ᱟᱢ ᱫᱚ ᱪᱮᱫᱟᱜ ᱮᱢ ᱦᱩᱨᱤᱭᱮᱜᱼᱟ ᱛᱚᱵᱮ ᱩᱱᱟᱹᱜ ᱵᱚᱠᱚᱨ ᱵᱚᱠᱚᱨ? ᱤᱧ ᱞᱟᱹᱭᱟᱫ ᱢᱮᱭᱟ ᱥᱮ ᱤᱧᱤᱧ ᱢᱟᱨᱟᱝᱟ, ᱤᱧ ᱴᱷᱮᱱ ᱜᱮ ᱡᱚᱛᱚᱣᱟᱜ ᱦᱩᱭᱩᱜᱼᱟ᱾ ᱢᱟᱨᱟᱝ ᱮᱱᱟᱢ ᱢᱮᱱᱛᱮ ᱪᱮᱫ ᱫᱤᱥᱚᱢᱮᱢ ᱫᱤᱯᱤᱞ ᱟᱠᱟᱫᱼᱟ? ᱤᱧ ᱫᱩᱧ ᱞᱟᱹᱭᱮᱫᱼᱟ ᱫᱤᱥᱚᱢᱤᱧ ᱫᱤᱯᱤᱞ ᱟᱠᱟᱫᱼᱟ, ᱚᱱᱟ ᱫᱤᱥᱚᱢ ᱫᱚᱠᱚ ᱫᱤᱯᱤᱞ ᱟᱫᱚ ᱫᱤᱱ ᱥᱟᱨᱟ ᱜᱮᱢ ᱞᱟᱹᱭᱮᱫᱼᱟ, ᱤᱧ ᱫᱩᱧ ᱢᱟᱨᱟᱝ ᱜᱮᱭᱟ, ᱢᱟᱨᱟᱝ ᱜᱮᱭᱟᱹᱧ, ᱢᱟᱨᱟᱝ ᱜᱮᱭᱟᱹᱧ᱾ ᱟᱫᱚ ᱤᱧ ᱦᱚᱯᱚᱱ ᱜᱮᱭᱟ᱾ ᱦᱤᱡᱩᱜ ᱠᱟᱱᱟ, ᱟᱞᱚᱢ ᱦᱩᱨᱤᱭᱟ᱾ ᱫᱮ ᱫᱟ, ᱫᱮ ᱫᱟ᱾ ᱫᱮᱞᱟ ᱫᱟ, ᱫᱮᱞᱟ᱾ ᱫᱟᱠᱟ ᱡᱚᱢ᱾ ᱚᱠᱟ ᱛᱮᱱᱟᱜ ᱮᱢ ᱤᱫᱤᱭᱮ ᱠᱟᱱᱟ? ᱪᱮᱫ? ᱦᱤᱨᱳᱧ ᱞᱟᱹᱭᱟᱫ ᱢᱮᱭᱟ ᱥᱮ ᱤᱧ ᱴᱷᱮᱱᱮ ᱡᱚᱢᱟ ᱫᱟᱫᱟ? ᱤᱧ ᱫᱚ ᱪᱮᱫ ᱵᱟᱹᱧ ᱞᱟᱹᱭ ᱠᱟᱜ ᱤᱧ ᱴᱷᱮᱱᱮ ᱡᱚᱢᱟ ᱢᱮᱱᱛᱮ? ᱟᱢ ᱴᱷᱮᱱ᱾ ᱦᱟᱯᱮ, ᱟᱹᱵᱤᱱᱟᱜ ᱱᱮᱭᱟᱣ ᱫᱚ ᱤᱧ ᱫᱚ ᱰᱷᱮᱨᱤᱧ ᱧᱮᱞ ᱠᱮᱜᱼᱟ, ᱵᱩᱡᱷᱟᱹᱣ᱾ ᱚᱠᱟ ᱜᱷᱟᱜᱽᱨᱟ ᱫᱟᱜ ᱵᱤᱱ ᱟᱹᱜᱩᱣᱟᱹᱧ ᱠᱟᱱᱟ, ᱚᱠᱟ ᱵᱟᱹᱞᱴᱤ ᱫᱟᱜ ᱵᱤᱱ ᱟᱹᱜᱩᱣᱟᱹᱧ ᱠᱟᱱᱟ, ᱟᱹᱵᱤᱱ ᱥᱟᱹᱨᱤ ᱠᱟᱛᱷᱟ ᱞᱟᱹᱭ ᱵᱤᱱ ᱥᱮ, ᱱᱚᱣᱟ ᱚᱲᱟᱜ ᱨᱮᱫᱚ ᱥᱟᱱᱛᱤ ᱫᱚ ᱢᱮᱱᱟᱜ ᱵᱤᱱᱟ ᱥᱮ ᱟᱹᱵᱤᱱ ᱫᱚ ᱱᱮᱭᱟᱣ ᱛᱟᱯᱟᱢ ᱠᱟᱹᱭᱡᱟᱹ ᱠᱷᱟᱹᱯᱟᱹᱨᱤᱭᱟᱹ ᱛᱮ ᱢᱮᱱᱟᱜ ᱵᱤᱱᱟ? ᱧᱮᱞᱮ ᱢᱮᱥᱮ ᱫᱟ, ᱦᱚᱯᱚᱱ ᱢᱟᱹᱭ ᱜᱮ ᱠᱷᱟᱹᱞᱤ ᱫᱤᱱ ᱥᱟᱨᱟ ᱜᱮ ᱫᱤᱱ ᱥᱟᱨᱟ ᱜᱮ ᱮᱜᱮᱨᱤᱧᱟ, ᱫᱟᱞᱤᱧᱟ᱾ ᱫᱟᱞ ᱠᱟᱜ ᱢᱤᱭᱟᱹᱧ ᱢᱟᱱᱟ᱾ ᱟᱫᱚ ᱵᱟᱢ ᱤᱧ ᱫᱚ ᱱᱚᱝᱠᱟ ᱟᱹᱵᱤᱱ ᱡᱩᱫᱤ ᱵᱤᱱ ᱱᱮᱭᱟᱣ ᱛᱟᱯᱟᱢ ᱠᱷᱟᱹᱯᱟᱹᱨᱤᱭᱟᱹ ᱵᱟ, ᱤᱧ ᱫᱚ ᱢᱤᱫ ᱵᱮᱲᱟ ᱢᱤᱫ ᱰᱚᱸᱰᱮᱠ ᱱᱚᱰᱮ ᱫᱚ ᱵᱟᱹᱧ ᱛᱟᱦᱮᱱᱟ᱾ ᱤᱧᱟᱹᱜ ᱥᱚᱡᱽ ᱥᱟᱯᱟᱵ ᱠᱚ ᱤᱫᱤ ᱠᱟᱛᱮᱱ ᱤᱧ ᱫᱚ ᱥᱚᱡᱷᱮᱧ ᱨᱩᱣᱟᱹᱲ ᱥᱮᱱᱚᱜᱼᱟ᱾ ᱵᱟᱝᱟ ᱫᱟᱫᱟ, ᱵᱟᱝᱟ, ᱟᱞᱚᱢ ᱨᱩᱣᱟᱹᱲᱟ᱾ ᱟᱫᱚ ᱛᱮᱦᱮᱧ ᱛᱚᱵᱮ ᱢᱤᱫᱴᱟᱝ ᱠᱚᱱᱰᱤᱥᱚᱱ, ᱡᱟᱶᱟᱭ ᱛᱤᱠᱤᱱ ᱵᱟᱹᱪᱩᱜ ᱠᱤᱱᱟ, ᱵᱟᱡᱟᱨ ᱠᱟᱹᱢᱤ ᱠᱤᱱ ᱥᱮᱱ ᱟᱠᱟᱱᱟ, ᱵᱚᱭᱦᱟ ᱠᱩᱲᱤ ᱛᱤᱱᱟᱹᱜ ᱪᱮᱦᱨᱟ ᱧᱟᱛᱭᱟ ᱠᱟᱛᱮᱱ ᱢᱮᱱᱟᱜ ᱟᱠᱟᱫ ᱵᱤᱱᱟ, ᱢᱤᱫ ᱴᱷᱮᱱ ᱪᱮᱫ ᱞᱮᱠᱟᱨᱮ ᱥᱩᱨᱩᱠᱷᱩᱨᱩ ᱨᱮᱵᱤᱱ ᱛᱟᱦᱮᱱᱟ, ᱚᱱᱟ ᱫᱚ ᱵᱟᱝᱟ, ᱟᱹᱵᱤᱱ ᱫᱚᱵᱤᱱ ᱱᱮᱭᱟᱜ ᱠᱟᱱᱟ᱾ ᱟᱹᱵᱤᱱ ᱱᱤᱛᱚᱜ ᱠᱷᱚᱱ ᱯᱮᱲᱟ ᱠᱟᱛᱮᱱ ᱡᱩᱫᱤ ᱵᱤᱱ ᱛᱟᱦᱮᱱᱟ, ᱡᱟᱦᱟᱱᱟᱜ ᱠᱟᱛᱷᱟ ᱨᱮᱜᱮ ᱞᱟᱹᱭ ᱞᱟᱹᱯᱟᱹᱭ ᱠᱟᱛᱮᱱ ᱵᱤᱱ ᱛᱟᱦᱮᱱᱟ, ᱪᱚᱲᱟᱣ ᱪᱚᱯᱲᱟᱣ ᱠᱟᱛᱮᱱ ᱵᱤᱱ ᱛᱟᱦᱮᱱᱟ, ᱮᱱᱠᱷᱟᱱ ᱫᱚ ᱤᱧ ᱱᱚᱣᱟ ᱚᱲᱟᱜ ᱨᱮ ᱛᱮᱦᱮᱧ ᱵᱟᱥᱟᱜ ᱟᱹᱧ, ᱟᱹᱵᱤᱱᱟᱜ ᱛᱤ ᱛᱮ ᱫᱟᱠᱟ ᱩᱛᱩ ᱡᱚᱛᱚᱣᱟᱜ ᱡᱚᱢ ᱠᱟᱛᱮᱧ ᱛᱟᱦᱮᱱᱟ, ᱟᱨ ᱵᱟᱝᱠᱷᱟᱱ ᱥᱚᱡᱷᱮ ᱱᱤᱛᱚᱜ ᱜᱮ ᱱᱚᱰᱮ ᱠᱷᱚᱱᱤᱧ ᱨᱩᱣᱟᱹᱲ᱾ ᱠᱟᱛᱷᱟ ᱟᱸᱡᱚᱢ ᱢᱮ᱾ ᱫᱟᱫᱟ, ᱤᱧ ᱥᱮ ᱦᱚᱯᱚᱱ ᱢᱟᱹᱭ ᱮᱜᱮᱨ ᱦᱚᱸ ᱵᱟᱹᱧ ᱮᱜᱮᱨᱮᱭᱟ᱾ ᱫᱟᱞᱤᱧ ᱜᱮᱭᱟ ᱱᱩᱭ ᱫᱚ ᱫᱤᱱ ᱜᱮ᱾ ᱫᱟᱞ ᱦᱚᱸ ᱵᱟᱹᱧ ᱫᱟᱞᱮᱭᱟ᱾ ᱡᱟᱦᱟᱸ ᱦᱩᱭᱱᱟ ᱚᱱᱟ ᱫᱚ ᱪᱟᱵᱟᱭᱮᱱᱟ᱾ ᱛᱮᱦᱮᱧ ᱠᱷᱚᱱᱟᱜ ᱤᱧᱟᱹᱜ ᱠᱟᱛᱷᱟ ᱢᱟᱱᱟᱣ ᱵᱤᱱ᱾ ᱟᱨ ᱛᱮᱦᱮᱧ ᱠᱷᱚᱱ ᱢᱟᱱᱟᱣ ᱵᱤᱱ, ᱛᱮᱦᱮᱧ ᱠᱷᱚᱱ ᱚᱠᱚᱭ ᱦᱚᱸ ᱟᱞᱚᱵᱤᱱ ᱱᱮᱭᱟᱣ ᱛᱟᱯᱟᱢᱚᱜᱼᱟ᱾ ᱵᱟᱝᱟ, ᱵᱟᱝᱟ, ᱚᱠᱚᱭ ᱦᱚᱸ ᱵᱟᱹᱞᱤᱧ ᱱᱮᱭᱟᱣ ᱛᱟᱯᱟᱢᱚᱜᱼᱟ᱾ ᱯᱨᱚᱢᱤᱥ? ᱮ ᱵᱤᱴᱤ, ᱢᱟᱨᱟᱝ ᱢᱟᱹᱭ, ᱦᱩᱰᱤᱧ ᱢᱟᱹᱭ, ᱱᱩᱠᱤᱱ ᱦᱚᱲ ᱫᱚ ᱵᱷᱟᱞᱟ ᱠᱤᱱ ᱚᱠᱟᱭᱮᱱᱟ? ᱥᱮᱛᱟᱜ ᱛᱟᱢ ᱫᱚ ᱛᱤᱠᱤᱱᱚᱜ ᱠᱟᱱ ᱜᱮ ᱫᱚ, ᱱᱩᱠᱤᱱ ᱫᱚ ᱵᱤᱫᱟᱹᱭ ᱜᱮ ᱵᱟᱹᱠᱤᱱ ᱵᱤᱫᱟᱹᱭᱤᱧ ᱠᱟᱱᱟ᱾ ᱮᱛᱮ ᱵᱷᱟᱞᱟ ᱚᱲᱟᱜ ᱨᱮᱫᱚ ᱪᱮᱫ ᱠᱚᱵᱤᱱ ᱪᱤᱠᱟᱹᱭᱮᱫᱼᱟ ᱵᱤᱴᱤ? ᱫᱮᱞᱟ, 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 ᱦᱮᱡ ᱞᱮᱱ ᱵᱤᱱ ᱫᱮᱞᱟ᱾ ᱪᱮᱫ ᱫᱟᱫᱟ, ᱚᱰᱚᱠ ᱮᱱᱟ? ᱤᱧ ᱯᱩᱨᱟᱹ ᱨᱮᱰᱤ ᱠᱟᱛᱮᱧ ᱚᱰᱚᱠ ᱮᱱᱟ, ᱟᱹᱵᱤᱱ ᱫᱚ ᱚᱲᱟᱜ ᱠᱷᱚᱱ ᱜᱮ ᱵᱟᱹᱵᱤᱱ ᱚᱰᱚᱠᱚᱜᱼᱟ᱾ ᱪᱚᱞᱚ, ᱪᱚᱞᱚ, ᱟᱛᱨᱟ ᱦᱚᱴᱚ ᱠᱟᱹᱧ ᱵᱤᱱ, ᱪᱚᱞᱚ᱾ ᱵᱮᱜᱽ ᱠᱚᱫᱚ ᱵᱟᱢ ᱤᱫᱤᱭᱟ? ᱚᱱᱟ ᱫᱚ ᱦᱚᱞᱟ ᱟᱹᱵᱤᱱ ᱞᱟᱹᱜᱤᱫ ᱞᱟᱹᱰᱩ ᱢᱤᱴᱷᱟᱹ ᱜᱮᱥᱮᱧ ᱟᱹᱜᱩ ᱞᱮᱜᱼᱟ᱾ ᱤᱧᱟᱹᱜ ᱞᱩᱜᱽᱲᱤ ᱞᱟᱯᱚ ᱠᱚ ᱦᱩᱱᱟᱹᱧ ᱟᱹᱜᱩᱭ, ᱮᱱᱠᱷᱟᱱ ᱫᱚ ᱚᱱᱟ ᱫᱚᱧ ᱤᱫᱤ ᱛᱚᱨᱟᱭᱟ᱾ ᱚᱱᱟ ᱫᱚ ᱛᱟᱦᱮᱱᱚᱜ ᱵᱮᱜᱽ ᱠᱚᱫᱚ ᱡᱟᱦᱟᱱᱟᱜ ᱠᱚᱯᱮ ᱫᱚᱦᱚ ᱵᱟᱲᱟᱭᱟ᱾ ᱫᱮᱞᱟ, ᱤᱧ ᱫᱚ ᱵᱤᱫᱟᱹᱭ ᱠᱟᱹᱧ ᱵᱤᱱ, ᱠᱷᱩᱵ ᱡᱳᱨᱤᱧ ᱞᱚᱜᱚᱱᱚᱜ ᱠᱟᱱᱟ᱾ ᱢᱟᱨᱟᱝ ᱢᱟᱹᱭ, ᱢᱚᱴᱮ ᱟᱞᱚᱵᱤᱱ ᱱᱤᱭᱟᱹ ᱵᱟᱲᱟ, ᱦᱳᱭ᱾ ᱵᱟᱝᱟ, ᱵᱟᱝᱟ᱾ ᱟᱢ ᱦᱚᱸ ᱟᱞᱚᱢ ᱠᱟᱹᱭᱡᱟᱹ ᱵᱟᱲᱟ, ᱦᱚᱯᱚᱱ ᱢᱟᱹᱭ᱾ ᱵᱟᱝᱟ, ᱵᱟᱝᱟ᱾ ᱱᱟᱯᱟᱭ ᱨᱮᱵᱤᱱ ᱛᱟᱦᱮᱱᱟ᱾ ᱦᱳᱭ᱾ ᱡᱮᱢᱚᱱ ᱟᱹᱵᱤᱱ ᱤᱫᱤ ᱠᱟᱛᱮ ᱢᱤᱫ ᱯᱚᱫ ᱠᱟᱛᱷᱟ ᱟᱞᱚᱧ ᱟᱸᱡᱚᱢᱟ, ᱦᱳᱭ ᱥᱮ? ᱦᱳᱭ ᱫᱟ, ᱴᱷᱤᱠ᱾ ᱴᱷᱤᱠ ᱜᱮᱭᱟ, ᱢᱟᱧ ᱪᱟᱞᱟᱜ ᱠᱟᱱᱟ᱾ ᱦᱳᱭ, ᱢᱟ᱾ No, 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 no. ᱮᱱᱟ, ᱡᱟᱹᱢᱵᱽᱲᱩ ᱫᱚ ᱱᱤᱛ ᱨᱮᱜᱮ ᱦᱤᱡᱩᱜ ᱠᱟᱱᱟᱭ? ᱮ ᱫᱤ, ᱦᱮᱸ᱾ ᱵᱟᱲᱟᱭᱟᱢ ᱥᱮ? ᱪᱮᱫ? ᱡᱟᱹᱢᱵᱽᱲᱩ ᱥᱮ ᱤᱧ ᱟᱹᱰᱤ ᱥᱤᱵᱤᱞ ᱥᱤᱵᱤᱞ ᱠᱟᱛᱷᱟᱭ ᱢᱤᱛᱟᱹᱧᱟ᱾ ᱡᱟᱹᱢᱵᱽᱲᱩ ᱟᱢ ᱥᱤᱵᱤᱞ ᱥᱤᱵᱤᱞ ᱠᱟᱛᱷᱟᱭ ᱢᱮᱛᱟᱢᱟ? ᱱᱚᱜᱼᱚᱭ ᱤᱧ ᱦᱚᱸ ᱟᱹᱰᱤ ᱫᱩᱞᱟᱹᱲ ᱫᱩᱞᱟᱹᱲ ᱠᱟᱛᱷᱟᱭ ᱢᱮᱛᱟᱹᱧᱟ᱾ ᱦᱮᱸ ᱥᱮ? ᱦᱳᱭ᱾ ᱟᱨ ᱵᱟᱲᱟᱭᱟᱢ, ᱛᱮᱦᱮᱧ ᱧᱤᱫᱟᱹ ᱩᱰᱩᱠᱚᱜ ᱮ ᱢᱮᱱ ᱠᱟᱣᱫᱤᱧᱟ᱾ ᱧᱤᱫᱟᱹ ᱩᱰᱩᱠᱚᱜ? ᱦᱚᱸ᱾ ᱤᱧ ᱢᱟᱱᱮ ᱵᱩᱥᱩᱵ ᱜᱟᱫᱟ ᱥᱮᱫ ᱨᱮ ᱧᱮᱯᱮᱞᱚᱜ ᱞᱟᱹᱭ ᱠᱟᱹᱫᱤᱧᱟ ᱛᱟᱨᱟᱥᱤᱧ ᱵᱮᱲᱟ᱾ ᱛᱟ ᱢᱟᱱᱮ, ᱡᱟᱹᱢᱵᱽᱲᱩ ᱫᱚ ᱢᱤᱫᱴᱤᱡ ᱥᱟᱨ ᱛᱮ ᱵᱟᱱᱟ ᱦᱚᱲᱮ ᱥᱮᱸᱫᱽᱨᱟᱭᱮᱫ ᱞᱟᱝᱟ? ᱦᱳᱭ᱾ ᱵᱟᱝᱟ, ᱱᱩᱭ ᱫᱚ ᱢᱟᱡᱟ ᱞᱟᱝ ᱪᱟᱠᱷᱟᱭᱟ, ᱵᱟᱲᱟᱭ ᱠᱮᱫᱟᱢ? ᱦᱮᱡ ᱞᱮᱱ ᱜᱮ, ᱯᱟᱲᱟᱣᱮᱭᱟᱞᱟᱝ ᱵᱮᱥ ᱴᱷᱤᱠ᱾ ᱵᱟᱞᱟᱝ ᱵᱟᱲᱟᱭ ᱦᱚᱪᱚᱭᱟ, ᱟᱞᱟᱝ ᱞᱟᱝ ᱨᱚᱯᱚᱲ ᱠᱟᱱᱟ ᱢᱮᱱᱛᱮ᱾ ᱯᱟᱲᱟᱣᱮᱭᱟᱞᱟᱝ᱾ ᱮ, ᱦᱩᱰᱤᱧ᱾ ᱦᱩᱰᱤᱧ ᱦᱤᱞᱤ, ᱚᱠᱟ ᱥᱮᱱᱮᱢ ᱪᱟᱞᱟᱜ ᱠᱟᱱᱟ? ᱫᱟᱜ ᱞᱩᱧ ᱪᱟᱞᱟᱜ ᱠᱟᱱᱟ᱾ ᱫᱟᱜ ᱞᱩ ᱵᱟ? ᱦᱳᱭ᱾ ᱚ ᱦᱚᱸ, ᱫᱟᱜ ᱞᱩ, ᱟᱫᱚ ᱦᱚᱞᱟᱱᱟᱜ ᱠᱟᱛᱷᱟ ᱜᱮ᱾ ᱟᱫᱚ ᱱᱤᱛ ᱨᱮᱢ ᱦᱮᱡ ᱮᱱ ᱫᱚ? ᱱᱤᱛ ᱨᱮ, ᱟᱫᱚ ᱦᱚᱞᱟ ᱢᱟ ᱵᱟᱹᱧ ᱦᱮᱡ ᱞᱮᱱᱟᱹᱧ, ᱡᱟᱹᱯᱤᱫ ᱠᱮᱜᱼᱟ, ᱚᱱᱮ ᱡᱮᱧ ᱞᱟᱹᱭᱟᱫ ᱢᱮ ᱛᱟᱦᱮᱸᱫ ᱫᱚ᱾ ᱚ, ᱦᱳᱭ᱾ ᱟᱹᱭᱩᱵ ᱦᱤᱡᱩᱜ ᱠᱟᱛᱷᱟ᱾ ᱵᱟᱹᱧ ᱦᱮᱡ ᱞᱮᱱᱟ, ᱡᱟᱹᱯᱤᱫ ᱠᱮᱜᱼᱟᱹᱧ, ᱟᱫᱚ ᱚᱱᱟ ᱠᱷᱟᱹᱛᱤᱨ ᱤᱧ ᱞᱟᱹᱭᱟ, ᱦᱟᱯᱮ ᱥᱮᱛᱟᱜ ᱠᱟᱹᱴᱤᱡ ᱤᱧ ᱧᱮᱯᱮᱞ ᱦᱮᱡ ᱞᱮᱱ ᱜᱤᱧ, ᱟᱫᱚ ᱦᱟᱸᱜ ᱵᱟᱠᱷᱟᱡ ᱫᱷᱤᱱᱟᱹᱝ ᱠᱟᱛᱷᱟᱧ ᱞᱟᱹᱭᱟᱭᱟ᱾ ᱟᱫᱚᱧ ᱦᱮᱡ ᱵᱚᱨᱟᱛ ᱟᱠᱟᱱᱟ᱾ ᱚ᱾ ᱟᱢ ᱫᱤᱫᱤ ᱚᱠᱟᱭᱮᱱ ᱛᱮ? ᱚᱲᱟᱜ ᱨᱮᱜᱮ ᱢᱮᱱᱟᱭᱟ᱾ ᱚᱲᱟᱜ ᱨᱮᱜᱮ? ᱦᱳᱭ᱾ ᱚ ᱦᱚᱸ᱾ ᱱᱚᱜᱼᱚᱭ ᱢᱤᱫᱴᱟᱝ ᱞᱟᱝ ᱠᱟᱹᱢᱤᱭᱟ᱾ ᱦᱮᱸ᱾ ᱫᱟᱜ ᱟᱹᱜᱩ ᱪᱟᱞᱟᱣ ᱠᱷᱟᱱᱮᱢ ᱪᱟᱞᱟᱜᱼᱟ, ᱠᱟᱹᱴᱤᱡ ᱞᱟᱝ ᱨᱚᱯᱚᱲ ᱧᱚᱜ ᱞᱮᱱ ᱜᱮ᱾ ᱱᱚᱸᱰᱮ ᱫᱚ ᱟᱢ ᱫᱚ ᱢᱟᱨᱟᱝ ᱦᱤᱞᱤ ᱦᱟᱸᱜ ᱵᱟᱲᱟᱭ ᱞᱟᱝᱟᱭ, ᱵᱩᱡᱷᱟᱹᱣ ᱥᱮ? ᱟᱫᱚ ᱚᱱᱮ ᱚᱱᱛᱮ ᱞᱟᱝ ᱥᱮᱱᱚᱜᱼᱟ, ᱠᱟᱹᱴᱤᱡ ᱠᱩᱰᱟᱹᱢ ᱥᱮᱫ ᱞᱟᱝ ᱨᱚᱯᱚᱲ ᱧᱚᱜ᱾ ᱫᱮᱞᱟ, ᱚᱠᱚᱭ ᱠᱚᱠᱚ ᱧᱮᱞ ᱞᱟᱝᱟ᱾ ᱭᱟ, ᱫᱟᱜ ᱟᱹᱜᱩᱧ ᱪᱟᱞᱟᱜ ᱠᱟᱱ ᱫᱚ᱾ ᱦᱟᱯᱮ, ᱱᱟᱥᱮᱱᱟᱜ ᱞᱟᱝ ᱨᱚᱯᱚᱲ ᱞᱮᱱ ᱜᱮ᱾ ᱦᱤᱡᱩᱜ ᱢᱮᱥᱮ᱾ ᱦᱳᱭ, ᱢᱟ ᱪᱚᱞᱚ᱾ ᱵᱟᱲᱟᱭᱟᱢ ᱦᱩᱰᱤᱧ ᱦᱤᱞᱤ? ᱦᱳᱭ, ᱦᱳᱭ, ᱦᱳᱭ᱾ ᱛᱮᱦᱮᱧ ᱥᱮ ᱟᱹᱰᱤ ᱪᱮᱦᱨᱟ, ᱟᱹᱰᱤ ᱪᱚᱨᱚᱠᱤᱧ ᱠᱩᱠᱢᱩ ᱠᱟᱜᱼᱟ᱾ ᱦᱮᱸ᱾ ᱦᱚᱸ᱾ ᱦᱚᱸ᱾ ᱟᱞᱟᱝ ᱫᱚ, ᱟᱢ ᱡᱮ ᱤᱧ ᱫᱟᱫᱟ ᱴᱷᱮᱱᱮᱢ ᱡᱟᱶᱟᱭ ᱟᱠᱟᱱ ᱫᱚ, ᱦᱮᱸ᱾ ᱤᱧ ᱴᱷᱮᱱᱮᱢ ᱡᱟᱶᱟᱭ ᱟᱠᱟᱱᱟ᱾ ᱚᱱᱮ ᱠᱩᱠᱢᱩ ᱛᱮ᱾ ᱩᱱᱟᱹᱜ ᱪᱚᱨᱚᱠᱟᱜ ᱠᱩᱠᱢᱩ ᱫᱚ ᱪᱮᱫᱟᱜ ᱮᱢ ᱧᱮᱞᱮᱜᱼᱟ? ᱫᱟᱜ ᱯᱚᱴᱚᱢ ᱮᱢᱟᱱᱟᱢ ᱧᱤᱫᱟᱹ᱾ ᱵᱟᱝᱟ, ᱟᱫᱚ ᱤᱧ ᱵᱟᱹᱦᱩ ᱟᱠᱟᱱᱟᱢ ᱟᱢ ᱫᱚ, ᱵᱩᱡᱷᱟᱹᱣ? ᱚ ᱦᱚᱸ᱾ ᱟᱫᱚ ᱠᱷᱩᱵ ᱞᱟᱝ ᱠᱷᱤᱞᱰᱩ ᱡᱚᱝᱟᱜ ᱠᱟᱱᱟ᱾ ᱟᱫᱚ ᱠᱷᱩᱵ ᱨᱟᱹᱥᱠᱟᱹᱧ ᱵᱩᱡᱷᱟᱹᱣ ᱠᱮᱜᱼᱟ ᱮᱵᱷᱮᱱ ᱠᱟᱛᱮᱫ᱾ ᱟᱪᱪᱷᱟ, ᱫᱟᱫᱟ ᱛᱤᱥᱮ ᱚᱱᱟ ᱦᱤᱡᱩᱜ ᱛᱮ ᱠᱷᱟᱹᱛᱤᱨ ᱜᱮ ᱯᱟᱞᱮ ᱥᱮᱛᱟᱜ ᱨᱮᱫᱚᱢ ᱥᱚᱴ ᱦᱮᱡ ᱟᱠᱟᱱᱟ᱾ ᱦᱳᱭ, ᱦᱳᱭ᱾ ᱫᱟᱫᱟ ᱛᱤᱥᱮ ᱦᱤᱡᱩᱜ ᱛᱮ ᱵᱟᱭ ᱯᱷᱳᱱ ᱵᱟᱲᱟᱭᱟ? ᱩᱱᱤ ᱫᱚ ᱦᱤᱡᱩᱜ ᱛᱚᱭ ᱞᱟᱹᱭᱮᱜᱼᱟ ᱱᱟᱦᱟᱜ, ᱚᱱᱠᱟ ᱜᱮ᱾ ᱵᱟᱭ ᱦᱮᱡ ᱦᱟᱛᱟᱲᱚᱜᱼᱟ᱾ ᱵᱟᱭ ᱦᱮᱡ ᱦᱟᱛᱟᱲᱚᱜᱼᱟ᱾ ᱟᱞᱚᱢ ᱵᱮᱥᱛᱚᱜᱼᱟ, ᱦᱩᱭᱱᱟ᱾ ᱤᱧ ᱵᱷᱟᱹᱵᱤᱧ ᱢᱮ, ᱤᱧ ᱫᱚ ᱤᱧ ᱫᱟᱫᱟ ᱠᱟᱹᱱᱟᱹᱧ, ᱫᱟᱫᱟ ᱫᱚ᱾ ᱢᱮᱱ ᱫᱚ ᱦᱟᱸᱜ, ᱟᱢ ᱫᱚ ᱦᱟᱸᱜ ᱤᱧ ᱵᱟᱹᱦᱩ ᱠᱟᱱᱟᱢ, ᱦᱳᱭ, ᱤᱧ ᱫᱚ ᱟᱢ ᱡᱟᱶᱟᱭ᱾ ᱚᱱᱠᱟ ᱦᱟᱸᱜ ᱵᱩᱡᱷᱟᱹᱣ ᱢᱮ᱾ ᱦᱳᱭ ᱥᱮ? ᱪᱮᱫ ᱦᱚᱸ ᱮᱴᱠᱮᱴᱚᱬᱮ ᱵᱟᱹᱱᱩᱜᱼᱟ, ᱤᱧ ᱢᱤᱱᱟᱹᱧᱟ᱾ ᱡᱟᱢᱲᱩ ᱛᱤᱱ ᱵᱷᱳᱨ ᱦᱮᱱᱟᱭᱟ ᱥᱮ, ᱱᱚᱣᱟ ᱦᱤᱞᱤ ᱠᱚᱣᱟᱜ ᱢᱚᱱᱮ ᱨᱮ ᱟᱹᱲᱤᱥ ᱵᱟᱭ᱾ ᱚᱱᱟ ᱛᱮᱜᱮ ᱤᱧ ᱦᱚᱸ ᱟᱹᱲᱤᱥ ᱢᱟ ᱱᱤᱛ ᱦᱟᱹᱵᱤᱡ ᱛᱮ ᱱᱟᱦᱟᱜ ᱵᱟᱹᱧ ᱵᱩᱡᱷᱟᱹᱣ ᱚᱱᱟ ᱠᱷᱟᱹᱛᱤᱨᱤᱧ ᱠᱷᱮᱧᱪᱮᱞ ᱦᱮᱡ ᱟᱠᱟᱱᱟ᱾ ᱟᱫᱚ ᱦᱤᱞᱤ, ᱵᱩᱡᱷᱟᱹᱣ? ᱟᱫᱚ ᱱᱟᱥᱮᱱᱟᱜ ᱠᱟᱹᱴᱤᱡ ᱡᱟᱦᱟᱸ ᱞᱮᱠᱟ ᱥᱩᱨ ᱥᱩᱨ ᱫᱩᱲᱩᱵ ᱠᱟᱛᱮ ᱠᱚ ᱨᱚᱯᱚᱲ ᱧᱚᱜᱚᱜᱼᱟ, ᱟᱫᱚ ᱚᱱᱠᱟ ᱜᱮ ᱵᱟᱹᱭ ᱵᱟᱹᱭ ᱛᱮᱞᱟᱝ ᱥᱩᱨ ᱤᱫᱤᱜᱼᱟ᱾ ᱟᱫᱚ ᱮ ᱡᱟᱹᱢᱵᱽᱲᱩ, ᱦᱮᱸ᱾ ᱱᱤᱛᱚᱜ ᱫᱚ ᱵᱟᱝᱟ, ᱫᱟᱜ ᱤᱧ ᱟᱹᱜᱩᱭᱟ᱾ ᱚ, ᱫᱟᱜ ᱮᱢ ᱟᱹᱜᱩᱭᱟ? ᱦᱳᱭ, ᱫᱟᱜ ᱤᱧ ᱟᱹᱜᱩᱭᱟ, ᱚᱸᱰᱮ ᱩᱛᱩᱧ ᱪᱚᱸᱫᱟ ᱦᱚᱴᱚ ᱟᱠᱟᱜᱼᱟ᱾ ᱳᱦᱳ, ᱨᱚᱸᱜᱚ ᱪᱟᱵᱟᱜᱼᱟ᱾ ᱨᱚᱸᱜᱚ ᱪᱟᱵᱟᱜ ᱛᱤᱧᱟ, ᱚᱱᱟ ᱠᱷᱟᱹᱛᱤᱨᱤᱧ ᱞᱟᱹᱭᱮᱜᱼᱟ ᱱᱤᱛᱚᱜ ᱫᱚ ᱵᱟᱝᱟ᱾ ᱦᱳᱭᱛᱳ, ᱫᱩ ᱛᱚᱵᱮ᱾ ᱦᱳᱭ, ᱪᱟᱞᱟᱜ ᱠᱟᱹᱱᱟᱹᱧ, ᱦᱮᱸ᱾ ᱱᱩᱭ ᱫᱚ ᱯᱩᱨᱟᱹᱭ ᱯᱚᱴᱟᱣ ᱩᱛᱟᱹᱨ ᱟᱠᱟᱱᱟ᱾ ᱱᱩᱭ ᱫᱚᱧ ᱨᱤᱡᱷᱟᱹᱣ ᱩᱛᱟᱹᱨ ᱠᱟᱫᱮᱭᱟ᱾ ᱦᱟᱯᱮ, ᱢᱟᱨᱟᱝ ᱦᱤᱞᱤ ᱴᱷᱮᱡ ᱠᱟᱹᱴᱤᱡ ᱤᱧ ᱥᱮᱱᱚᱜᱼᱟ, ᱩᱱᱤ ᱟᱨ ᱠᱟᱹᱡ ᱥᱤᱵᱤᱞ ᱥᱤᱵᱤᱞ ᱠᱟᱛᱷᱟ ᱧᱚᱜ ᱜᱮ, ᱟᱫᱚ ᱯᱩᱨᱟᱹᱧ ᱨᱤᱡᱷᱟᱹᱣ ᱩᱛᱟᱹᱨ ᱟᱛᱮ, ᱤᱱᱟᱹ ᱠᱷᱟᱱ ᱫᱚ ᱤᱧ ᱢᱤᱫᱴᱟᱝ ᱯᱚᱨᱮ ᱢᱤᱫᱴᱟᱝ ᱠᱷᱟᱹᱞᱤ ᱤᱧᱟᱹᱜ ᱨᱟᱹᱥᱠᱟᱹ ᱫᱤᱱ ᱜᱮ ᱥᱮᱴᱮᱨᱚᱜᱼᱟ᱾ ᱦᱟᱯᱮᱧ ᱪᱟᱞᱟᱣ ᱞᱮᱱ ᱜᱮ᱾ ᱮ ᱢᱟᱨᱟᱝ ᱦᱤᱞᱤ, ᱢᱟᱨᱟᱝ ᱦᱤᱞᱤ᱾ ᱮ ᱡᱟᱹᱢᱵᱽᱲᱩ, ᱱᱤᱛ ᱨᱮᱜᱮᱢ ᱥᱮᱴᱮᱨ ᱮᱱᱟ? ᱱᱤᱛ ᱨᱤᱧ ᱥᱮᱴᱮᱨ ᱟᱠᱟᱱᱟ᱾ ᱪᱮᱫ ᱠᱚᱢ ᱠᱩᱡᱩ ᱠᱩᱡᱩ ᱵᱟᱲᱟᱜ ᱠᱟᱱᱟ? ᱫᱮᱞᱟ ᱥᱮ ᱱᱚᱛᱮ ᱠᱟᱹᱴᱤᱡ᱾ ᱮ ᱡᱟᱹᱢᱵᱽᱲᱩ, ᱟᱞᱟᱝ ᱢᱟ ᱛᱟᱨᱟᱥᱤᱧ ᱞᱟᱝ ᱨᱚᱯᱚᱲ ᱞᱮᱱ ᱫᱚ᱾ ᱦᱳᱭ ᱡᱮ, ᱠᱟᱹᱴᱤᱡ ᱵᱩᱥᱩᱵ ᱜᱟᱫᱟ ᱥᱮᱫ ᱞᱟᱝ ᱨᱚᱯᱚᱲ ᱧᱚᱜᱚᱜᱼᱟ᱾ ᱟᱹᱰᱤ ᱢᱟᱨᱟᱝ ᱨᱚᱯᱚᱲ ᱦᱮᱱᱟᱜᱼᱟ, ᱦᱤᱡᱩᱜ ᱢᱮᱥᱮ᱾ ᱟᱹᱰᱤ ᱢᱟᱨᱟᱝ? ᱦᱳᱭ᱾ ᱟᱪᱪᱷᱟ, ᱴᱷᱤᱠ ᱜᱮᱭᱟ᱾ ᱮ ᱢᱟᱨᱟᱝ ᱦᱤᱞᱤ᱾ ᱪᱮᱫ? ᱠᱟᱛᱷᱟ ᱫᱚ ᱟᱹᱰᱤ ᱢᱟᱨᱟᱝ ᱠᱟᱛᱷᱟ ᱜᱮ᱾ ᱟᱞᱟᱝ ᱢᱟ ᱛᱟᱨᱟᱥᱤᱧ ᱞᱟᱝ ᱨᱚᱯᱚᱲ ᱞᱮᱱᱟ, ᱵᱩᱡᱷᱟᱹᱣ? ᱦᱳᱭ᱾ ᱟᱫᱚ ᱢᱤᱫᱴᱟᱝ ᱟᱹᱰᱤ ᱵᱮᱥ ᱠᱟᱛᱷᱟᱧ ᱞᱟᱹᱭᱟᱢ ᱞᱟᱹᱜᱤᱫ᱾ ᱵᱮᱥ ᱠᱟᱛᱷᱟ? ᱛᱮᱦᱮᱧ ᱥᱮ ᱢᱤᱫᱴᱟᱝ ᱤᱧ ᱠᱩᱠᱢᱩ ᱠᱟᱜᱼᱟ᱾ ᱠᱩᱠᱢᱩ ᱠᱮᱜᱼᱟᱢ? ᱪᱮᱫ ᱞᱮᱠᱟ? ᱪᱮᱫ ᱤᱧ ᱞᱟᱹᱭᱟ, ᱞᱟᱡᱟᱣ ᱫᱷᱟᱨᱟ ᱵᱩᱡᱷᱟᱹᱜ ᱠᱟᱱᱟ᱾ ᱭᱟ, ᱟᱞᱚᱢ ᱞᱟᱡᱟᱜᱼᱟ ᱥᱮ᱾ ᱟᱢ ᱫᱚ ᱤᱧ ᱴᱷᱮᱱᱮᱢ ᱡᱟᱶᱟᱭ ᱟᱠᱟᱱᱟ᱾ ᱪᱮᱫ? ᱥᱟᱹᱨᱤᱢ ᱞᱟᱹᱭᱮᱜᱼᱟ? ᱦᱳᱭ᱾ ᱚᱱᱟ ᱫᱚ ᱪᱮᱫ ᱞᱮᱠᱟᱱ ᱠᱩᱠᱢᱩ ᱛᱟᱢ? ᱠᱩᱠᱢᱩ ᱢᱟᱱᱮ ᱟᱞᱟᱝ ᱫᱚ ᱵᱟᱹᱦᱩ ᱡᱟᱶᱟᱭ ᱟᱠᱟᱱᱟ ᱞᱟᱝ᱾ ᱟᱪᱪᱷᱟ, ᱚᱱᱠᱟ ᱠᱩᱠᱢᱩ ᱟᱞᱚᱢ ᱧᱮᱞᱟ᱾ ᱪᱮᱫᱟᱜ? ᱡᱟᱹᱯᱤᱫ ᱨᱮᱢ ᱤᱡ ᱯᱚᱴᱚᱢᱚᱜᱼᱟ᱾ ᱤᱡ ᱯᱚᱴᱚᱢᱚᱜ ᱟᱹᱧ ᱵᱟ? ᱟᱫᱚ? ᱤᱡ ᱯᱚᱴᱚᱢ ᱢᱟ ᱵᱟᱹᱧ ᱤᱡ ᱯᱚᱴᱚᱢ ᱟᱠᱟᱱᱟ᱾ ᱟᱫᱚ ᱵᱟᱹᱦᱩ ᱡᱟᱶᱟᱭ ᱠᱩᱠᱢᱩ ᱠᱮᱫ ᱠᱷᱟᱱ ᱟᱫᱚᱧ ᱵᱷᱟᱹᱵᱤᱭᱮᱫᱼᱟ ᱯᱟᱞᱮ ᱟᱢ ᱫᱚ ᱤᱧ ᱵᱟᱹᱦᱩ ᱜᱮ, ᱚᱱᱟ ᱠᱷᱟᱹᱛᱤᱨ ᱠᱟᱹᱴᱤᱡ ᱥᱤᱵᱤᱞ ᱥᱤᱵᱤᱞ ᱨᱚᱯᱚᱲᱤᱧ ᱦᱮᱡ ᱮᱱᱟ᱾ ᱚ, ᱠᱩᱠᱢᱩ ᱛᱮᱢ ᱧᱮᱞᱤᱧ ᱟᱢ ᱫᱚ, ᱠᱟᱱᱟ᱾ ᱟᱢ ᱡᱟᱶᱟᱭ ᱢᱮᱱᱛᱮ ᱵᱟᱢ ᱠᱩᱠᱢᱩᱧ ᱠᱟᱱᱛᱮ? ᱵᱟᱝᱟ ᱛᱚ, ᱚᱱᱠᱟ ᱫᱚ ᱵᱟᱹᱧ ᱠᱩᱠᱢᱩᱭᱮᱫᱼᱟ ᱤᱧ ᱢᱟ, ᱟᱢ ᱫᱟᱫᱟ ᱜᱤᱧ ᱧᱟᱢᱮ ᱠᱟᱱ᱾ ᱤᱥ, ᱤᱧ ᱫᱟᱫᱟ ᱜᱮᱢ ᱧᱟᱢᱮ ᱠᱟᱱᱟ ᱵᱟᱝ? ᱦᱳᱭ᱾ ᱤᱧ ᱫᱚ ᱢᱤᱫ ᱫᱷᱟᱣ ᱦᱚᱸ ᱵᱟᱢ ᱧᱟᱢ ᱠᱤᱫᱤᱧᱟ᱾ ᱦᱚᱸ, ᱧᱟᱢ ᱫᱚ ᱚᱱᱠᱟ ᱛᱟᱞᱟ ᱛᱟᱞᱟ ᱠᱚᱨᱮ ᱧᱟᱢ ᱢᱮ ᱜᱮᱭᱟ᱾ ᱪᱮᱫ ᱠᱚᱧ ᱪᱤᱠᱟᱹ ᱵᱟᱲᱟᱭᱟ? ᱪᱮᱫ ᱠᱚᱢ ᱪᱤᱠᱟᱹ ᱵᱟᱲᱟᱭᱟ? ᱦᱳᱭ᱾ ᱚᱱᱟ ᱟᱞᱮᱭᱟᱜ ᱨᱟᱪᱟ ᱠᱚᱢ ᱡᱚᱜ ᱵᱟᱲᱟᱭᱟ ᱟᱨ ᱜᱩᱨᱤᱡ ᱠᱚᱢ ᱜᱤᱰᱤ ᱵᱟᱲᱟᱭᱟ᱾ ᱚ, ᱨᱟᱪᱟ ᱠᱚᱧ ᱡᱚᱜ ᱵᱟᱲᱟᱭᱟ? ᱦᱳᱭ᱾ ᱚ ᱦᱚᱸ, ᱟᱨ ᱤᱭᱟᱹ ᱫᱩᱞᱟᱹᱲ ᱠᱟᱛᱷᱟ ᱠᱚᱫᱚ ᱵᱟᱝ? ᱚᱱᱠᱟᱱᱟᱜ ᱢᱟ ᱟᱹᱣᱨᱤᱧ ᱠᱩᱠᱢᱩᱭᱟ᱾ ᱜᱩᱨᱤᱡ ᱜᱤᱰᱤ ᱠᱚ ᱵᱟᱝ? ᱦᱳᱭ, ᱜᱩᱨᱤᱡ ᱜᱤᱰᱤ, ᱨᱟᱪᱟ ᱡᱚᱜ, ᱚᱱᱟ ᱠᱚᱜᱮᱧ ᱧᱮᱞ ᱵᱟᱲᱟ ᱢᱮᱭᱟ᱾ ᱟᱞᱚᱢ ᱠᱩᱠᱢᱩᱭᱟ ᱜᱟᱯᱟ ᱠᱷᱚᱡ ᱫᱚ, ᱦᱳᱭ᱾ ᱟᱪᱪᱷᱟ, ᱴᱷᱤᱠ ᱜᱮᱭᱟ᱾ ᱚᱱᱟ ᱫᱚ ᱦᱟᱱᱟ ᱠᱩᱠᱢᱩ ᱦᱤᱡᱩᱜ ᱠᱷᱟᱱ ᱫᱚ ᱠᱩᱠᱢᱩᱭ ᱢᱮ᱾ ᱚᱠᱟ ᱠᱩᱠᱢᱩ ᱢᱟᱥᱮ? ᱚᱠᱟ? ᱚᱱᱟ ᱤᱭᱟᱹ ᱫᱩᱞᱟᱹᱲ ᱠᱩᱠᱢᱩ᱾ ᱚ ᱦᱚᱸ᱾ ᱚᱱᱟ ᱜᱩᱨᱤᱡ ᱜᱤᱰᱤ ᱠᱩᱠᱢᱩ ᱠᱷᱟᱱ ᱫᱚ ᱰᱤᱞᱤᱴ ᱜᱤᱰᱤ ᱠᱟᱜ ᱢᱮ᱾ ᱟᱪᱪᱷᱟ, ᱴᱷᱤᱠ ᱜᱮᱭᱟ᱾ ᱚᱱᱟ ᱫᱚ ᱟᱸᱡᱚᱢ ᱫᱩ᱾ ᱦᱮᱸ᱾ ᱤᱧ ᱢᱟ ᱫᱟᱠᱟ ᱤᱥᱤᱱ ᱟᱠᱟᱱ ᱛᱤᱧᱟ, ᱚᱱᱟᱧ ᱛᱩᱞ ᱤᱫᱤᱭ ᱛᱟᱦᱮᱸᱫ, ᱟᱢᱮᱢ ᱦᱚᱦᱚᱣᱟᱫᱤᱧᱟ, ᱚᱱᱟ ᱡᱟᱹᱣᱜ ᱠᱟᱱᱟ ᱦᱟᱸᱜ, ᱚᱱᱟᱧ ᱟᱹᱬᱤᱡᱟ ᱤᱧ᱾ ᱦᱚᱸ, ᱟᱹᱬᱤᱡ ᱦᱚᱴᱚ ᱠᱟᱜ ᱛᱮᱢ ᱦᱤᱡᱩᱜᱼᱟ ᱥᱮ? ᱦᱚᱸ, ᱦᱤᱡᱩᱜ᱾ ᱦᱤᱡᱩᱜ ᱢᱮ ᱛᱚ᱾ ᱱᱚᱰᱮ ᱜᱮᱧ ᱛᱟᱦᱮᱸ ᱠᱚᱜᱼᱟ᱾ ᱱᱩᱭ ᱢᱟᱨᱟᱝ ᱦᱤᱞᱤ ᱫᱚ ᱪᱮᱫ ᱪᱚ ᱱᱤᱛ ᱜᱮ ᱨᱮᱵᱮᱱ ᱩᱛᱟᱹᱨᱚᱜᱼᱟᱭ᱾ ᱟᱹᱬᱤᱡ ᱦᱚᱴᱚ ᱠᱟᱛᱮᱫ ᱦᱮᱡ ᱩᱛᱟᱹᱨᱚᱜᱼᱟᱭ᱾ ᱚᱠᱚᱭ ᱢᱟᱲᱟᱝ ᱤᱧ ᱠᱟᱹᱢᱤᱧ ᱥᱴᱟᱨᱴᱟ, ᱢᱟᱨᱟᱝ ᱦᱤᱞᱤ ᱥᱟᱞᱟᱜ ᱜᱮ᱾ ᱯᱮ ᱱᱚᱰᱮ ᱜᱤᱧ ᱛᱟᱦᱮᱸ ᱠᱚᱜᱼᱟ᱾ ᱦᱤᱡᱩᱜᱼᱟᱭ ᱦᱟᱸᱜ ᱱᱚᱰᱮ᱾ ᱛᱮᱦᱮᱧ ᱫᱚ ᱡᱟᱦᱟᱸ ᱞᱮᱠᱟ ᱨᱮᱜᱮ ᱢᱤᱫ ᱫᱷᱟᱣ ᱜᱟᱱ ᱫᱚᱧ ᱪᱚᱜ ᱟᱭ ᱜᱮᱭᱟ, ᱡᱟᱦᱟᱸ ᱞᱮᱠᱟ ᱨᱮᱜᱮ᱾ ᱦᱟᱯᱮ, ᱯᱮ ᱱᱚᱰᱮ ᱜᱤᱧ ᱛᱟᱦᱮᱸ ᱦᱟᱛᱟᱲ ᱠᱚᱜᱼᱟ᱾ ᱱᱚᱜᱼᱚᱭ ᱱᱚᱰᱮᱧ ᱫᱩᱲᱩᱵᱼᱟ᱾ ᱮ, ᱢᱟᱨᱟᱝ ᱦᱤᱞᱤ, ᱪᱮᱫ? ᱱᱚᱣᱟ ᱴᱷᱮᱸᱜᱟ ᱫᱚ ᱚᱠᱟᱛᱮᱢ ᱟᱹᱜᱩ ᱠᱮᱫ? ᱴᱷᱮᱸᱜᱟ ᱛᱤᱧ ᱫᱩᱞᱟᱹᱲ ᱢᱮ ᱞᱟᱜᱟᱫ ᱫᱚ᱾ ᱫᱩᱞᱟᱹᱲ? ᱚᱠᱟ ᱞᱮᱠᱟᱱ ᱫᱩᱞᱟᱹᱲ? ᱚᱠᱟ ᱞᱮᱠᱟᱱ ᱫᱩᱞᱟᱹᱲ? ᱦᱮᱸ? ᱦᱟᱭᱵᱨᱤᱰ ᱫᱩᱞᱟᱹᱲ᱾ ᱦᱟᱭᱵᱨᱤᱰ ᱫᱩᱞᱟᱹᱲ? ᱦᱟᱯᱮ, ᱦᱟᱯᱮ, ᱦᱟᱯᱮ᱾ ᱮ, ᱦᱩᱰᱤᱧ ᱦᱤᱞᱤ, ᱟᱢ ᱱᱚᱰᱮ ᱡᱚᱢᱨᱟᱡᱽ ᱞᱮᱠᱟᱢ ᱛᱤᱸᱜᱩ ᱟᱠᱟᱱᱟ, ᱱᱚᱣᱟ ᱪᱤᱠᱟᱹᱭ ᱞᱟᱹᱜᱤᱫ ᱟᱢ ᱱᱚᱣᱟ ᱫᱚ? ᱰᱟᱝᱨᱤ ᱠᱚᱠᱚ ᱟᱫ ᱟᱠᱟᱱ ᱛᱟᱵᱤᱱᱟ ᱥᱮ? ᱰᱟᱝᱨᱤ? ᱦᱮᱸ? ᱰᱟᱝᱨᱤ ᱫᱚ ᱵᱟᱠᱚ ᱟᱫ ᱟᱠᱟᱱ ᱛᱟᱹᱞᱤᱧᱟ᱾ ᱰᱟᱝᱨᱟ ᱠᱚ ᱟᱫ ᱟᱠᱟᱱᱟ᱾ ᱰᱟᱝᱨᱟ ᱦᱚᱸ ᱵᱟᱝᱟ᱾ ᱟᱫᱚ ᱥᱚᱸᱰᱚ, ᱥᱚᱸᱰᱚ᱾ ᱥᱚᱸᱰᱚ ᱫᱚ ᱟᱞᱚᱢ ᱠᱚᱭᱚᱜ ᱟᱭᱟ, ᱮᱢᱟᱭ ᱢᱮ᱾